ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱭ ᱜᱮ ᱱᱟᱯᱟᱭ ᱜᱮ ᱦᱮᱱᱟᱜ ᱯᱮᱭᱟ᱾ ᱱᱩᱭ ᱞᱮ ᱟᱹᱜᱩᱭ ᱠᱟᱱ ᱛᱟᱵᱚᱱᱟ ᱟᱨᱚ ᱱᱟᱭᱟ ᱯᱷᱤᱞᱢᱤ ᱦᱤᱨᱳᱭᱤᱱ, ᱨᱤᱞᱥ ᱵᱟᱱᱟᱱᱮ ᱣᱟᱞᱤ, ᱨᱤᱭᱮᱞ ᱞᱟᱭᱤᱯᱷ ᱨᱮᱱ ᱦᱤᱨᱳᱭᱤᱱ ᱦᱚᱸ ᱠᱟᱱ ᱜᱮᱭᱟᱭ᱾ ᱟᱨ ᱩᱱᱤ ᱚᱸᱰᱮ ᱢᱤᱫ ᱠᱟᱹᱴᱤᱡ ᱟᱭ ᱴᱩᱱᱟᱴᱟᱜ ᱫᱟᱠᱟᱭ ᱡᱚᱢ ᱮᱫᱟ, ᱩᱱᱤ ᱫᱚ ᱨᱤᱭᱮᱞ ᱞᱟᱭᱤᱯᱷ ᱨᱮ ᱜᱩᱱᱰᱟ ᱦᱚᱸ ᱠᱟᱱ ᱜᱮᱭᱟᱭ᱾ ᱜᱤᱫᱽᱨᱟᱹ ᱢᱚᱛᱚ ᱜᱤᱫᱽᱨᱟᱹ ᱫᱚ ᱵᱟᱭ ᱦᱩᱭ ᱞᱮᱱᱟ᱾ ᱛᱚ ᱱᱩᱭ ᱦᱤᱨᱳᱭᱤᱱ ᱧᱮᱞ ᱛᱟᱵᱚᱱ ᱯᱮ, ᱩᱱᱤ ᱦᱚᱸ ᱯᱟᱪᱮ ᱚᱱᱟ ᱤᱭᱟᱹ ᱜᱟᱱᱟ ᱨᱮ ᱥᱩᱴᱤᱝ ᱥᱟᱱᱟᱭᱮ ᱠᱟᱱᱟ, ᱩᱥᱟᱹᱨᱟ ᱩᱥᱟᱹᱨᱟ ᱜᱚᱫ ᱢᱮ, ᱯᱷᱟᱭᱫᱟ ᱩᱴᱷᱟᱣ ᱢᱮ᱾ ᱟᱨ ᱪᱮᱦᱨᱟ ᱫᱚ ᱪᱮᱫ ᱮᱢ ᱞᱟᱜᱟᱣ ᱡᱚᱝ ᱠᱟᱱᱟ? ᱦᱟᱹᱲᱩᱭ ᱪᱤᱰᱤᱨ ᱟᱠᱟᱫ ᱛᱟᱢ ᱞᱮᱠᱟ ᱧᱮᱞᱚᱜ ᱠᱟᱱᱟ᱾ ᱦᱮᱸ, ᱵᱟᱭ ᱢᱟ᱾ ᱦᱮᱸ? ᱤᱧ ᱫᱚ ᱵᱮᱢᱟᱱ᱾ ᱮ ᱵᱟᱵᱟ᱾ ᱩᱱᱤᱭᱟ ᱪᱤᱞᱤ ᱫᱩᱲᱩᱵ ᱠᱟᱱᱟᱭᱟ ᱛᱷᱚᱯ ᱛᱷᱚᱯᱚ ᱟᱢᱟᱜ ᱡᱚᱦᱟᱨ ᱪᱮᱛᱟᱱ ᱨᱮ? ᱚᱱᱟ ᱛᱤᱞ ᱠᱟᱱᱟ ᱥᱮ ᱤᱧᱟᱹᱜ ᱫᱤᱞ ᱠᱟᱱᱟ ᱭᱟ? ᱦᱮᱸ, ᱦᱮᱸ, ᱱᱚᱣᱟ ᱛᱮ, ᱱᱚᱣᱟ ᱛᱮ, ᱱᱚᱣᱟ ᱛᱮ᱾ ᱦᱳᱭ, ᱦᱳᱭ, ᱦᱳᱭ᱾ ᱜᱟᱛᱮ ᱠᱚ, ᱛᱮᱦᱮᱧ ᱦᱚᱸ ᱪᱟᱞᱟᱜ ᱦᱩᱭᱩᱜᱼᱟ ᱦᱟᱸᱜ᱾ ᱟᱨ ᱢᱤᱫᱴᱟᱜ ᱥᱟᱫᱚᱢ ᱨᱮᱱᱟᱜ ᱵᱷᱟᱲᱟ ᱧᱟᱢ ᱟᱠᱟᱱᱟ, ᱚᱱᱟ ᱵᱷᱟᱲᱟ ᱠᱟᱹᱢᱤ᱾ ᱛᱚ ᱵᱮᱥ, ᱛᱮᱦᱮᱧ ᱦᱚᱸ ᱪᱟᱞᱟᱜ ᱦᱩᱭᱩᱜ ᱜᱮᱭᱟ ᱦᱟᱸᱜ᱾ ᱯᱞᱟᱱᱤᱝ ᱛᱚ ᱧᱟᱢ ᱟᱠᱟᱱᱟ, ᱟᱨ ᱢᱤᱫ ᱡᱚᱠᱷᱚᱱ ᱯᱷᱳᱱ ᱫᱟᱠᱚ ᱥᱮ ᱵᱟᱝ ᱯᱷᱳᱱ ᱫᱟᱠᱚ, ᱠᱚᱱᱯᱷᱟᱨᱢ ᱵᱟᱝ ᱦᱩᱭ ᱠᱟᱱᱟ᱾ ᱛᱚ ᱚᱱᱮ ᱚᱱᱟ ᱠᱟᱨᱚᱱ ᱛᱮ ᱟᱨ ᱢᱤᱫ ᱡᱚᱠᱷᱚᱱ ᱯᱷᱳᱱ ᱦᱩᱭᱩᱜᱼᱟ ᱟᱨ ᱠᱚᱱᱯᱷᱟᱨᱢ ᱦᱩᱭᱩᱜᱼᱟ, ᱪᱟᱞᱟᱜ ᱦᱩᱭᱩᱜᱼᱟ ᱵᱩᱠ ᱨᱮ ᱵᱷᱩᱴᱠᱟ ᱴᱨᱮᱠ ᱨᱮᱱᱟᱜ ᱠᱷᱩᱥᱨᱚ᱾ ᱪᱟᱴᱨᱟ ᱯᱟᱴᱨᱟ ᱱᱤᱢᱠᱤ ᱫᱤᱱ ᱥᱮ ᱟᱞᱚᱢ ᱯᱚᱴᱨᱟ᱾ ᱫᱤᱱ ᱥᱮ ᱱᱤᱢᱠᱤ ᱡᱚᱢ ᱚᱱᱟ ᱞᱟᱹᱜᱤᱫ ᱦᱮᱡ ᱟᱠᱟᱱᱟ ᱫᱚᱠᱟᱱ ᱚᱲᱟᱜ᱾ ᱡᱚᱢ ᱠᱟᱛᱮ ᱪᱟᱵᱟ ᱠᱮᱫᱟ᱾ ᱢᱮᱛᱟ ᱠᱚᱢ ᱥᱮ, ᱨᱚᱲ ᱟᱠᱚ ᱢᱮᱥᱮ᱾ ᱦᱟᱭ, I love you. ᱦᱮᱸ᱾ ᱴᱷᱤᱠ ᱜᱮᱭᱟ ᱜᱟᱭᱥ, ᱡᱚᱦᱟᱨ ᱜᱮ᱾